ᱦᱮᱞᱳ ᱜᱟᱭᱤᱥ, ᱟᱨ ᱢᱤᱫᱴᱤᱡ ᱱᱟᱣᱟᱱᱟᱜ ᱵᱷᱤᱰᱤᱭᱳ ᱨᱮ ᱟᱯᱮ ᱡᱷᱚᱛᱚ ᱠᱚ ᱢᱳᱥᱴ welcome ᱢᱮᱱᱟᱜᱼᱟ᱾ ᱛᱚ ᱜᱟᱭᱤᱥ, ᱤᱧ ᱥᱩᱱᱤᱞ ᱟᱨ ᱟᱯᱮ ᱯᱮ ᱧᱮᱞᱮᱫ ᱛᱤᱧᱟ ᱚᱞ ᱥᱟᱱᱛᱟᱞᱤ ᱴᱤᱯᱥ᱾ ᱛᱚ ᱜᱟᱭᱤᱥ, ᱛᱮᱦᱮᱧ ᱟᱯᱮ ᱠᱚ ᱞᱟᱹᱜᱤᱫ ᱟᱨ ᱢᱤᱫᱴᱤᱡ ᱱᱤᱭᱩᱡᱽ ᱤᱧ ᱟᱹᱜᱩ ᱟᱠᱟᱫᱟ, ᱡᱟᱦᱟᱸ ᱱᱤᱭᱩᱡᱽ ᱫᱚ ᱟᱵᱚᱣᱟᱜ ᱱᱚᱣᱟ ᱳᱭᱮᱥᱴ ᱵᱮᱝᱜᱚᱞ ᱨᱮᱱᱟᱜ ᱠᱟᱱ ᱜᱮᱭᱟ᱾ ᱛᱚ ᱵᱟᱰᱟᱭ ᱜᱮᱭᱟ ᱯᱮ, ᱱᱤᱭᱟᱹ ᱥᱚᱢᱚᱭ ᱟᱵᱚᱣᱟᱜ ᱵᱳᱨᱰ ᱮᱠᱡᱟᱢ ᱪᱟᱹᱞᱩᱜ ᱠᱟᱱᱟ, ᱢᱟᱱᱮ ᱢᱟᱫᱽᱫᱷᱚᱢᱤᱠ ᱯᱚᱨᱤᱠᱠᱷᱟ ᱪᱟᱹᱞᱩᱜ ᱠᱟᱱᱟ ᱟᱵᱚ ᱳᱭᱮᱥᱴ ᱵᱮᱝᱜᱚᱞ ᱨᱮᱫᱚ᱾ ᱡᱟᱦᱟᱸᱭ ᱳᱭᱮᱥᱴ ᱵᱮᱝᱜᱚᱞ ᱠᱷᱚᱱ ᱯᱮ ᱧᱮᱞᱮᱜᱼᱟ, ᱟᱥᱟᱭ ᱫᱟᱹᱧ ᱟᱯᱮ ᱫᱚ ᱵᱩᱡᱽ ᱫᱟᱲᱮᱭᱟᱜ ᱠᱟᱱᱟ ᱯᱮ, ᱟᱨ ᱡᱟᱦᱟᱸᱭ ᱫᱚ ᱦᱳᱭᱛᱳ ᱮᱴᱟᱜ ᱥᱴᱮᱴ ᱠᱷᱚᱱᱟᱜ ᱧᱮᱞᱮᱜᱼᱟ ᱯᱮ, ᱡᱮᱨᱚᱠᱚᱢ ᱫᱷᱚᱨᱚ ᱟᱥᱟᱢ ᱦᱩᱭᱩᱜ, ᱩᱲᱤᱥᱥᱟ ᱦᱩᱭᱩᱜ, ᱡᱷᱟᱲᱠᱷᱚᱸᱰ ᱦᱩᱭᱩᱜ, ᱵᱟ ᱮᱴᱟᱜ ᱥᱴᱮᱴ ᱠᱷᱚᱱᱟᱜ ᱡᱩᱫᱤ ᱧᱮᱞᱮᱜᱼᱟ ᱯᱮ, ᱟᱯᱮ ᱦᱚᱸ ᱵᱟᱲᱟᱭᱟᱯᱮ᱾ ᱱᱤᱛᱚᱜ ᱡᱩᱫᱤ ᱜᱩᱜᱩᱞ ᱨᱮᱦᱚᱸ ᱪᱟᱞᱟᱣ ᱠᱟᱛᱮ ᱡᱩᱫᱤ ᱥᱟᱨᱪ ᱟᱯᱮ ᱡᱮ WB, ᱢᱟᱱᱮ ᱳᱭᱮᱥᱴ ᱵᱮᱝᱜᱚᱞ ᱢᱟᱫᱽᱫᱷᱚᱢᱤᱠ ᱮᱠᱡᱟᱢᱤᱱᱮᱥᱚᱱ 2024, ᱡᱩᱫᱤ ᱥᱟᱨᱪ ᱟᱯᱮ, ᱱᱚᱰᱮ ᱧᱮᱞ ᱧᱟᱢᱟ ᱯᱮ 2 ᱯᱷᱮᱵᱽᱨᱩᱣᱟᱨᱤ ᱠᱷᱚᱱ ᱮᱠᱡᱟᱢ ᱥᱴᱟᱨᱴ ᱟᱠᱟᱱᱟ ᱟᱨ ᱛᱮᱦᱮᱧ ᱫᱚ ᱢᱩᱪᱟᱹᱫ ᱢᱟᱦᱟ ᱦᱩᱭᱩᱜ ᱠᱟᱱᱟ᱾ ᱛᱚ ᱛᱮᱦᱮᱧ ᱫᱚ ᱞᱟᱥᱴ ᱯᱚᱨᱤᱠᱠᱷᱟ ᱢᱮᱱᱟᱜᱼᱟ, ᱛᱮᱦᱮᱧ ᱫᱚ ᱡᱤᱵᱚᱱ ᱵᱤᱜᱽᱜᱟᱱ ᱯᱚᱨᱤᱠᱠᱷᱟ ᱢᱮᱱᱟᱜᱼᱟ ᱟᱨ ᱛᱮᱦᱮᱧ ᱜᱮ ᱢᱩᱪᱟᱹᱫ ᱯᱚᱨᱤᱠᱠᱷᱟ᱾ ᱛᱚ ᱟᱯᱮ ᱵᱟᱰᱟᱭ ᱜᱮᱭᱟ ᱯᱮ ᱤᱭᱩᱴᱩᱵᱽ ᱨᱮ ᱛᱤᱱᱟᱹᱜ ᱦᱚᱲ ᱯᱮ ᱧᱮᱞ ᱠᱟᱜ ᱠᱚᱣᱟ ᱯᱮ, ᱟᱠᱚ ᱱᱤᱡᱮᱨᱟᱜ ᱢᱮᱦᱱᱚᱛ ᱛᱮ ᱟᱠᱚ ᱚᱠᱟ ᱯᱚᱡᱤᱥᱚᱱ ᱨᱮ ᱥᱮᱱ ᱠᱟᱱᱟ ᱠᱚ᱾ ᱛᱚ ᱛᱮᱦᱮᱧ ᱦᱚᱸ ᱱᱚᱝᱠᱟ ᱜᱮ ᱵᱟᱰᱟᱭᱟᱵᱚ ᱠᱷᱮᱨᱣᱟᱞᱟᱜ ᱵᱟᱨᱮᱛᱮ᱾ ᱛᱚ ᱠᱷᱮᱨᱣᱟᱞ ᱵᱷᱟᱭ ᱠᱮ ᱡᱟᱦᱟᱸᱭ ᱵᱟᱝᱯᱮ ᱴᱷᱤᱠᱟᱹᱭᱟ ᱥᱮ ᱵᱟᱝᱯᱮ ᱩᱨᱩᱢᱟᱭᱟ, ᱛᱮᱦᱮᱧ ᱩᱱᱤᱭᱟᱜ ᱵᱟᱨᱮᱛᱮ ᱱᱚᱣᱟ ᱵᱷᱤᱰᱤᱭᱳ ᱨᱮ ᱠᱚᱵᱷᱟᱨ ᱟᱠᱟᱫᱩᱱ A to Z᱾ ᱟᱥᱟᱭ ᱫᱟᱹᱧ ᱟᱯᱮ ᱵᱩᱡᱽ ᱫᱟᱲᱮᱭᱟᱜᱼᱟ ᱯᱮ᱾ ᱛᱚ ᱠᱷᱮᱨᱣᱟᱞ ᱦᱚᱯᱚᱱ, ᱛᱚ ᱠᱷᱮᱨᱣᱟᱞ ᱵᱚᱭᱦᱟᱜ ᱵᱟᱨᱮᱛᱤᱧ ᱞᱟᱹᱭᱫᱟ᱾ ᱛᱚ ᱠᱷᱮᱨᱣᱟᱞ ᱢᱤᱫᱴᱤᱝ ᱢᱟᱫᱽᱫᱷᱚᱢᱤᱠ ᱨᱤᱱᱤᱡ ᱥᱤᱠᱠᱷᱟᱨᱛᱷᱤ ᱠᱟᱱᱟᱭ ᱥᱮ ᱢᱟᱫᱽᱫᱷᱚᱢᱤᱠ ᱮᱢᱮᱜ ᱟᱭ ᱱᱤᱭᱟᱹ ᱥᱚᱢᱚᱭ 2024 ᱨᱮ ᱥᱴᱩᱰᱮᱱᱴ ᱠᱟᱱᱟᱭ᱾ ᱛᱚ ᱠᱷᱮᱨᱣᱟᱞ ᱦᱮᱢᱵᱨᱚᱢ, ᱡᱟᱦᱟᱸ ᱫᱚ ᱯᱩᱨᱩᱞᱤᱭᱟᱹ ᱰᱤᱥᱴᱨᱤᱠᱴ ᱨᱤᱱᱤᱡ ᱵᱟᱥᱤᱱᱫᱟ ᱠᱟᱱᱟᱭ᱾ ᱛᱚ ᱠᱷᱮᱨᱣᱟᱞ ᱵᱟᱨᱮᱛᱮ ᱦᱚᱭᱛᱳ ᱟᱹᱰᱤ ᱟᱭᱢᱟ ᱦᱚᱲ ᱜᱮ ᱧᱮᱞ ᱟᱠᱟᱫᱮ ᱜᱮᱭᱟ ᱯᱮ, ᱟᱹᱰᱤ ᱟᱭᱢᱟ ᱦᱚᱲ ᱴᱷᱤᱠᱟᱹᱭ ᱜᱮᱭᱟ ᱯᱮ᱾ ᱛᱚ ᱠᱷᱮᱨᱣᱟᱞ ᱟᱭᱟᱜ ᱠᱟᱴᱟ ᱛᱮ ᱯᱚᱨᱤᱠᱠᱷᱟ ᱮᱢᱮᱜᱼᱟᱭ᱾ ᱛᱚ ᱛᱤᱱᱟᱹᱜ ᱟᱵᱚ ᱴᱷᱮᱱ ᱢᱳᱴᱤᱵᱷᱮᱥᱚᱱ ᱞᱟᱹᱭ ᱯᱮᱥᱮ, ᱠᱟᱴᱟ ᱛᱮ ᱯᱚᱨᱤᱠᱠᱷᱟ ᱮᱢᱮᱜᱼᱟᱭ, ᱱᱤᱛᱚᱜ ᱟᱵᱚ ᱧᱮᱞ ᱫᱟᱲᱮᱭᱟᱭ ᱠᱟᱱᱟ ᱵᱚ ᱢᱮᱫ ᱥᱟᱢᱟᱝ ᱨᱮ᱾ ᱛᱚ ᱟᱭᱟᱜ ᱢᱟᱱᱮ ᱟᱡ ᱡᱚᱠᱷᱚᱱ ᱡᱚᱱᱢᱚ ᱞᱮᱱᱟᱭ, ᱡᱚᱱᱢᱚ ᱯᱚᱨ ᱜᱮ 5-6 ᱫᱤᱱ ᱥᱮ ᱢᱤᱫ ᱥᱚᱯᱛᱟᱦᱚ ᱯᱚᱨ ᱜᱮ ᱟᱭᱟᱜ ᱡᱚᱱᱰᱤᱥ ᱨᱮ ᱟᱠᱨᱟᱱᱛᱚᱭᱮᱱᱟᱭ, ᱡᱚᱱᱰᱤᱥ ᱦᱩᱭ ᱟᱫᱮᱭᱟ᱾ ᱡᱚᱱᱰᱤᱥ ᱦᱩᱭ ᱯᱚᱨ ᱰᱟᱠᱛᱟᱨ ᱠᱚ ᱫᱮᱠᱷᱟ ᱠᱮᱫᱮᱭᱟ ᱠᱚ, ᱩᱢᱩᱠ ᱫᱮᱠᱷᱟ ᱠᱮᱫᱮᱭᱟ, ᱢᱟᱱᱮ ᱛᱤ ᱠᱚ ᱟᱹᱪᱩᱨᱮᱱ ᱛᱟᱭᱟ, ᱢᱚᱪᱟ ᱛᱮ ᱨᱚᱲ ᱦᱚᱸ ᱴᱷᱤᱠ ᱠᱟᱛᱮ ᱵᱟᱭ ᱫᱟᱲᱮᱭᱟᱜᱼᱟᱭ᱾ ᱩᱱᱤ ᱦᱚᱲ ᱟᱡ ᱱᱤᱡᱮᱨᱟᱜ ᱢᱮᱦᱱᱚᱛ ᱛᱮ, ᱱᱤᱡᱮᱨᱟᱜ ᱢᱟᱱᱮ ᱴᱷᱤᱠ ᱠᱟᱛᱮ ᱨᱚᱲ ᱵᱟᱭ ᱫᱟᱲᱮᱭᱟᱜ ᱨᱮᱦᱚᱸ, ᱱᱤᱡᱮ ᱢᱮᱦᱱᱚᱛ ᱠᱟᱛᱮ ᱱᱤᱛᱚᱜ ᱟᱡ ᱚᱞᱚᱜ ᱯᱟᱲᱦᱟᱜ ᱠᱟᱱᱟᱭ, ᱱᱤᱛᱚᱜ ᱢᱟᱫᱽᱫᱷᱚᱢᱤᱠ ᱥᱤᱠᱠᱷᱟᱨᱛᱷᱤ, ᱱᱤᱛᱚᱜ ᱢᱟᱫᱽᱫᱷᱚᱢᱤᱠ ᱮ ᱮᱢᱮᱜᱼᱟᱭ᱾ ᱛᱚ ᱵᱩᱡᱽ ᱫᱟᱲᱮᱭᱟᱜ ᱠᱟᱱᱟ ᱯᱮ ᱛᱤᱱ ᱢᱟᱨᱟᱝ ᱟᱵᱚ ᱴᱷᱮᱱ ᱜᱚᱨᱵᱚ ᱨᱮᱱᱟᱜ ᱠᱟᱛᱷᱟ᱾ ᱢᱤᱫᱴᱤᱝ ᱢᱟᱹᱱᱢᱤ ᱥᱮ ᱢᱤᱫᱴᱤᱝ ᱦᱚᱲ ᱡᱩᱫᱤ ᱱᱤᱡᱮᱨᱟᱜ ᱢᱮᱦᱱᱚᱛ ᱟᱨ ᱠᱚᱴᱷᱳᱨ ᱯᱚᱨᱤᱥᱨᱚᱢ ᱠᱟᱛᱮ ᱡᱩᱫᱤ ᱟᱡ ᱱᱚᱝᱠᱟᱱ ᱢᱚᱠᱟᱢ ᱨᱮ ᱥᱮ ᱱᱚᱝᱠᱟᱱ ᱯᱷᱤᱞᱰ ᱨᱮ ᱥᱮᱱ ᱫᱟᱲᱮᱭᱟᱜᱼᱟᱭ, ᱛᱚ ᱟᱢ ᱪᱮᱫᱟᱜ ᱵᱟᱢ ᱫᱟᱲᱮᱭᱟᱜᱼᱟᱢ? ᱡᱟᱦᱟᱸᱭ ᱠᱷᱮᱨᱣᱟᱞ ᱦᱮᱢᱵᱨᱚᱢ ᱵᱟᱨᱮᱛᱮ ᱵᱟᱝᱯᱮ ᱵᱟᱰᱟᱭᱟ, ᱩᱱᱤᱭᱟᱜ ᱵᱟᱨᱮᱛᱮ ᱛᱷᱚᱲᱟ ᱥᱟ ᱵᱟᱭᱳᱜᱨᱟᱯᱷᱤᱧ ᱞᱟᱹᱭ ᱟᱯᱮ ᱜᱮ᱾ ᱛᱚ ᱩᱱᱤ ᱫᱚ ᱦᱩᱭᱩᱜ ᱠᱟᱱᱟ ᱯᱩᱨᱩᱞᱤᱭᱟᱹ ᱰᱤᱥᱴᱨᱤᱠᱴ ᱨᱤᱱᱤᱡ ᱠᱟᱱᱟᱭ, ᱟᱲᱥᱟ ᱵᱞᱚᱠ ᱨᱤᱱᱤᱡ ᱠᱚᱞᱟᱵᱚᱱᱤ ᱢᱟᱱᱮ ᱵᱷᱤᱞᱮᱡᱽ ᱨᱤᱱᱤᱡ ᱵᱚᱭᱦᱟ ᱠᱟᱱᱟᱭ᱾ ᱛᱚ ᱩᱱᱤ ᱯᱚᱨᱤᱠᱠᱷᱟ ᱚᱠᱟ ᱥᱮᱱᱴᱟᱨ ᱨᱮ ᱦᱩᱭᱩᱜ ᱠᱟᱱ ᱛᱟᱠᱚᱣᱟ, ᱱᱚᱣᱟ ᱫᱚ ᱦᱩᱭᱩᱜ ᱠᱟᱱᱟ ᱥᱤᱨᱠᱟᱵᱟᱫᱽ ᱩᱪᱪᱚ ᱵᱤᱫᱽᱫᱟᱞᱚᱭ ᱨᱤᱱᱤᱡ ᱯᱚᱨᱤᱠᱠᱷᱟᱨᱛᱷᱤ ᱠᱟᱱᱟᱭ᱾ ᱛᱚ ᱟᱡ ᱡᱟᱦᱟᱸ ᱦᱳᱥᱴᱮᱞ ᱠᱷᱚᱱ ᱯᱚᱨᱤᱠᱠᱷᱟ ᱮᱢᱮᱜᱼᱟ, ᱱᱚᱣᱟ ᱫᱚ ᱧᱩᱛᱩᱢ ᱫᱚ ᱦᱩᱭᱩᱜ ᱠᱟᱱᱟ ᱥᱟᱢᱤ ᱥᱨᱚᱫᱷᱟᱱᱚᱱᱫᱚ ᱵᱤᱫᱽᱫᱟᱯᱤᱴᱷᱮᱨ ᱦᱳᱥᱴᱮᱞ, ᱥᱟᱢᱤ ᱥᱨᱚᱫᱷᱟᱱᱚᱱᱫᱚ ᱵᱤᱫᱽᱫᱟᱯᱤᱴᱷ ᱦᱳᱥᱴᱮᱞ᱾ ᱛᱚ ᱟᱡ ᱡᱟᱦᱟᱸ ᱨᱮ ᱯᱚᱨᱤᱠᱠᱷᱟ ᱮᱢᱮᱜᱼᱟᱭ, ᱟᱡ ᱱᱤᱝᱠᱟᱹᱱ ᱚᱵᱚᱥᱛᱷᱟ ᱨᱮ ᱦᱮᱱᱟᱭ ᱠᱷᱟᱹᱛᱤᱨ ᱛᱮ ᱥᱮ ᱱᱚᱝᱠᱟ ᱵᱚᱭᱦᱟ ᱟᱡ ᱡᱟᱦᱟᱸ ᱥᱚᱢᱚᱥᱥᱟ ᱞᱤᱭᱟᱹ ᱱᱤᱛᱚᱜ ᱚᱱᱠᱟ ᱢᱟᱲᱟᱝ ᱥᱮᱫ ᱦᱮᱡ ᱟᱠᱟᱱᱟᱭ᱾ ᱟᱡ ᱡᱟᱦᱟᱸ ᱯᱚᱨᱤᱠᱠᱷᱟ ᱨᱮᱱᱟᱜ ᱴᱟᱭᱤᱢ ᱢᱟ ᱵᱟᱰᱟᱭ ᱜᱮᱭᱟ ᱯᱮ, 10ᱴᱟ ᱠᱷᱚᱱᱟᱜ ᱮᱦᱚᱵ ᱟᱠᱟᱱᱟ, ᱯᱚᱨᱤᱠᱠᱷᱟ ᱪᱟᱵᱟᱜ ᱠᱟᱱᱟ 1ᱴᱟ ᱥᱚᱢᱚᱭ᱾ ᱛᱚ ᱚᱱᱟ ᱵᱟᱫ ᱨᱮᱦᱚᱸ ᱟᱡ ᱮᱠᱥᱴᱨᱟ ᱴᱟᱭᱤᱢ ᱮᱢᱟᱭ ᱠᱟᱱᱟ ᱠᱚ 45 ᱢᱤᱱᱤᱴ, ᱠᱟᱨᱚᱱ ᱟᱡ ᱱᱚᱝᱠᱟᱱ ᱥᱚᱢᱚᱥᱥᱟ ᱨᱤᱱᱤᱡ ᱢᱤᱫᱴᱤᱝ ᱢᱟᱹᱱᱢᱤ ᱠᱟᱱᱟᱭ ᱥᱮ ᱢᱤᱫᱴᱤᱝ ᱵᱚᱭᱦᱟ ᱠᱟᱱᱟᱭ ᱥᱮ ᱢᱤᱫᱴᱤᱝ ᱟᱵᱚᱭᱤᱡ ᱵᱷᱟᱭ ᱠᱟᱱᱟᱭ᱾ ᱛᱚ ᱚᱱᱟ ᱴᱟᱭᱤᱢ ᱠᱷᱟᱹᱛᱤᱨ ᱛᱮ ᱟᱠᱚ ᱮᱠᱥᱴᱨᱟ 45 ᱢᱤᱱᱤᱴ ᱴᱟᱭᱤᱢ ᱮᱢᱟᱭ ᱠᱟᱱᱟ ᱠᱚ᱾ ᱛᱚ ᱵᱩᱡᱽ ᱫᱟᱲᱮᱭᱟᱜ ᱠᱟᱱᱟ ᱯᱮ, ᱟᱯᱮ ᱥᱠᱨᱤᱱ ᱤᱫᱤ ᱯᱮ, ᱥᱠᱨᱤᱱ ᱤᱫᱤ ᱠᱟᱛᱮ ᱤᱧ ᱫᱮᱠᱷᱟᱣ ᱟᱯᱮᱭᱟ ᱩᱱᱤᱭᱟᱜ ᱵᱟᱨᱮᱛᱮ, ᱛᱟᱦᱚᱞᱮ ᱟᱯᱮ ᱵᱩᱡᱽ ᱫᱟᱲᱮᱭᱟᱜᱼᱟ ᱯᱮ᱾ ᱛᱟᱦᱚᱞᱮ ᱡᱟᱦᱟᱸᱭᱟᱜ ᱠᱟᱛᱷᱟᱧ ᱞᱟᱹᱭ ᱟᱯᱮ ᱠᱟᱱ ᱛᱟᱦᱮᱸᱫ ᱫᱚ, ᱩᱱᱤ ᱜᱤᱫᱽᱨᱟᱹᱣᱟᱜ ᱧᱩᱛᱩᱢ ᱱᱚᱰᱮ ᱧᱮᱞ ᱯᱮ, ᱱᱚᱣᱟ ᱚᱱᱟ ᱱᱤᱭᱩᱡᱽ ᱨᱮ ᱱᱚᱰᱮ ᱢᱮᱱ ᱟᱠᱟᱫᱟ ᱠᱚ ᱢᱟᱫᱽᱫᱷᱚᱢᱤᱠ ᱮᱠᱡᱟᱢ, ᱢᱟᱱᱮ ᱱᱚᱰᱮ ᱩᱱᱤᱭᱟᱜ ᱵᱟᱨᱮᱛᱮ ᱞᱟᱹᱭ ᱦᱚᱪᱚ ᱟᱠᱟᱫᱟ ᱠᱚ᱾ ᱧᱮᱞ ᱯᱮ ᱱᱚᱰᱮ ᱫᱤᱠᱩ ᱛᱮ ᱚᱞ ᱢᱮᱱᱟᱜᱼᱟ, ᱛᱚ ᱴᱟᱭᱴᱮᱞ ᱨᱮᱜᱮ ᱚᱞ ᱢᱮᱱᱟᱜᱼᱟ, ᱧᱮᱞ ᱢᱮ, অচল দুই হাত, মুখে ঠিকমতো কথাও ফোটে না, বাম পায়ে লিখেও মাধ্যমিক পরীক্ষায় অযোধ্যার খেরওয়াল। ᱛᱚ ᱵᱩᱡᱽ ᱫᱟᱲᱮᱭᱟᱜ ᱠᱟᱱᱟ ᱯᱮ, ᱢᱟᱱᱮ ᱵᱟᱝ ᱵᱟᱨᱭᱟ ᱛᱤ, ᱚᱱᱟ ᱴᱨᱟᱱᱥᱞᱮᱴ, ᱚᱱᱮ ᱚᱱᱟ ᱞᱮᱠᱷᱟᱴᱟᱜ ᱡᱟᱥᱴ ᱤᱧ ᱫᱮᱠᱷᱟᱣ ᱟᱯᱮ ᱠᱟᱱᱟ, ᱚᱱᱮ ᱚᱱᱟ ᱞᱮᱠᱷᱟᱴᱟᱜ, ᱚᱱᱮ ᱚᱱᱟ ᱞᱮᱠᱷᱟᱴᱟᱜ ᱤᱧ ᱴᱨᱟᱱᱥᱞᱮᱴ ᱟᱯᱮ ᱠᱟᱱᱟ᱾ ᱧᱮᱞ ᱯᱮ, ᱚᱱᱮ ᱚᱱᱟ ᱞᱮᱠᱷᱟᱴᱟᱜ ᱡᱮ ᱴᱨᱟᱱᱥᱞᱮᱴ ᱟᱯᱮ ᱠᱟᱱᱟ, ᱟᱭᱟᱜ ᱵᱟᱨᱭᱟ ᱛᱤ ᱜᱮ ᱵᱟᱝ ᱪᱟᱹᱞᱩ ᱛᱟᱭᱟ, ᱚᱪᱚᱞ ᱟᱠᱟᱱ ᱛᱟᱭᱟ᱾ ᱛᱚ ᱢᱟᱱᱮ ᱢᱚᱪᱟ ᱛᱮᱦᱚᱸ ᱴᱷᱤᱠ ᱢᱚᱛᱚ ᱵᱟᱭ ᱨᱚᱲ ᱫᱟᱲᱮᱭᱟᱜᱼᱟ, ᱚᱱᱮ ᱢᱚᱪᱟ ᱛᱮᱦᱚᱸ ᱴᱷᱤᱠ ᱢᱚᱛᱚ ᱵᱟᱭ ᱨᱚᱲ ᱫᱟᱲᱮᱭᱟᱜᱼᱟᱭ᱾ ᱟᱨ ᱚᱞᱟᱭ ᱪᱮᱫ ᱛᱮ? ᱚᱱᱮ ᱵᱟᱢ ᱯᱟᱭᱮ, ᱢᱟᱱᱮ ᱞᱮᱸᱜᱟ ᱠᱟᱴᱟ ᱛᱮ ᱚᱞ ᱜᱮᱭᱟ᱾ ᱛᱚ ᱵᱩᱡᱽ ᱫᱟᱲᱮᱭᱟᱜ ᱠᱟᱱᱟ ᱯᱮ ᱧᱩᱛᱩᱢ ᱪᱮᱫ ᱛᱟᱭ? ᱠᱷᱮᱨᱣᱟᱞ᱾ ᱛᱚ ᱟᱨ ᱱᱚᱰᱮ ᱞᱟᱹᱭ ᱦᱚᱪᱚ ᱩᱱᱤᱭᱟᱜ ᱵᱟᱨᱮᱛᱮ ᱪᱮᱫ ᱞᱟᱹᱭ ᱠᱟᱫᱟ ᱠᱚ, ᱧᱮᱞ ᱯᱮ, ᱱᱚᱰᱮ ᱞᱟᱹᱭ ᱠᱟᱫᱟ ᱠᱚ, বয়স যখন মাত্র কয়েক দিন, তখনই জন্ডিসের শিকার হয় খেরওয়াল হেমব্রম। ᱛᱚ ᱟᱯᱮ ᱵᱩᱡᱽ ᱫᱟᱲᱮᱭᱟᱜ ᱠᱟᱱᱟ ᱯᱮ, ᱢᱟᱱᱮ ᱡᱚᱠᱷᱚᱱ ᱵᱚᱭᱚᱥ ᱢᱟᱛᱨᱚ ᱛᱤᱱᱟᱹᱜ ᱫᱤᱱ ᱢᱟᱲᱟᱝ, ᱛᱚ ᱛᱚᱠᱷᱚᱱ ᱜᱮ ᱡᱚᱱᱰᱤᱥ ᱨᱮ ᱥᱤᱠᱟᱨ ᱟᱠᱟᱱᱟᱭ, ᱢᱟᱱᱮ ᱵᱩᱡᱽ ᱫᱟᱲᱮᱭᱟᱜ ᱠᱟᱱᱟ ᱯᱮ᱾ ᱟᱨ ᱱᱮᱛᱟᱨ ᱫᱷᱟᱹᱵᱤᱡ ᱢᱟᱱᱮ ᱢᱟᱫᱽᱫᱷᱚᱢᱤᱠ ᱱᱮᱛᱟᱨ ᱯᱚᱨᱤᱠᱠᱷᱟ ᱮᱢᱮᱜᱼᱟ, ᱢᱟᱱᱮ 16 ᱵᱚᱪᱷᱚᱨ ᱦᱩᱭᱩᱜ ᱠᱟᱱ ᱛᱟᱭᱟ, ᱢᱟᱱᱮ ᱟᱭᱟᱜ ᱵᱚᱭᱚᱥ 16 ᱦᱩᱭᱩᱜ ᱠᱟᱱ ᱛᱟᱭᱟ ᱵᱚᱭᱚᱥᱴᱟ᱾ ᱛᱚ ᱚᱱᱠᱟᱱ ᱠᱟᱹᱴᱤᱡ ᱠᱷᱚᱱᱟᱜ ᱜᱮ ᱱᱚᱝᱠᱟ ᱯᱚᱡᱤᱥᱚᱱ ᱨᱮ ᱟᱫᱚ ᱚᱞᱮᱜᱼᱟᱭ ᱱᱤᱛᱚᱜ᱾ ᱛᱚ ᱩᱱᱤᱭᱟᱜ ᱯᱚᱨᱤᱠᱠᱷᱟ ᱧᱮᱞ ᱯᱮ, ᱜᱤᱫᱽᱨᱟᱹᱣᱟᱜ ᱱᱚᱰᱮ ᱚᱞ ᱠᱟᱫᱟ ᱠᱚ ᱯᱩᱨᱩᱞᱤᱭᱟᱹ ᱥᱟᱨᱤᱨᱤᱠ ᱯᱨᱚᱛᱤᱵᱚᱱᱫᱷᱤ, ᱚᱱᱮ ᱚᱸᱰᱮ ᱠᱷᱚᱱᱟᱜ ᱧᱮᱞ ᱯᱮ, ᱟᱯᱮ ᱡᱟᱥᱴ ᱤᱧ ᱫᱮᱠᱷᱟᱣ ᱟᱯᱮ ᱠᱟᱱᱟ᱾ ᱥᱟᱨᱤᱨᱤᱠ ᱯᱨᱚᱛᱤᱵᱚᱱᱫᱷᱚᱠᱚᱛᱟᱠᱮ ᱦᱟᱨ ᱢᱟᱱᱤᱭᱮ ᱢᱟᱫᱽᱫᱷᱚᱢᱤᱠ ᱯᱚᱨᱤᱠᱠᱷᱟᱭ ᱯᱩᱨᱩᱞᱤᱭᱟᱹᱨ ᱚᱡᱳᱫᱽᱫᱷᱟᱨ ᱯᱟᱦᱟᱲ ᱠᱳᱞᱮᱨ ᱠᱷᱮᱨᱣᱟᱞ ᱦᱮᱢᱵᱨᱚᱢ ᱵᱟᱢ ᱯᱟᱭᱮ ᱞᱤᱠᱷᱮ ᱢᱟᱫᱽᱫᱷᱚᱢᱤᱠ ᱯᱚᱨᱤᱠᱠᱷᱟ ᱫᱤᱪᱪᱷᱮ ᱡᱚᱝᱜᱚᱞ ᱢᱚᱦᱚᱞᱮᱨ ᱟᱲᱥᱟ ᱵᱞᱚᱠᱮᱨ ᱥᱤᱨᱠᱟᱵᱟᱫᱽ ᱦᱟᱭ ᱥᱠᱩᱞᱮᱨ ᱮᱭ ᱪᱷᱟᱛᱨᱚ, ᱟᱹᱫᱤᱵᱟᱹᱥᱤ ᱪᱷᱟᱛᱨᱚ, ᱮᱭ ᱯᱚᱨᱤᱠᱠᱷᱟ ᱠᱮᱱᱫᱨᱚ ᱥᱟᱢᱤ ᱥᱚᱫᱟᱱᱚᱱᱫᱚ ᱵᱤᱫᱽᱫᱟᱯᱤᱴᱷ ᱯᱚᱨᱤᱠᱠᱷᱟ ᱠᱮᱱᱫᱨᱚ ᱦᱳᱥᱴᱮᱞᱮᱭ ᱯᱚᱨᱤᱠᱠᱷᱟᱨ ᱟᱭᱳᱡᱚᱱ ᱠᱚᱨᱟ ᱦᱚᱭᱮᱪᱷᱮ᱾ ᱢᱟᱱᱮ ᱵᱩᱡᱽ ᱫᱟᱲᱮᱭᱟᱜ ᱠᱟᱱᱟ ᱯᱮ, ᱢᱟᱱᱮ ᱱᱚᱰᱮ ᱚᱞ ᱢᱮᱱᱟᱜᱼᱟ ᱚᱠᱟ ᱠᱷᱚᱱᱟᱜ ᱯᱚᱨᱤᱠᱠᱷᱟ ᱮᱢᱮᱜᱼᱟᱭ, ᱥᱛᱷᱟᱱᱤᱭᱚ ᱩᱪᱪᱚ ᱵᱤᱫᱽᱫᱟᱞᱚᱭ ᱠᱷᱚᱱᱟᱜ ᱟᱡ ᱯᱚᱨᱤᱠᱠᱷᱟ ᱮᱢᱮᱜᱼᱟᱭ᱾ ᱛᱚ ᱚᱱᱟ ᱠᱷᱟᱹᱛᱤᱨ ᱛᱮ ᱡᱟᱦᱟᱸ ᱨᱮ ᱯᱚᱨᱤᱠᱠᱷᱟ ᱮᱢᱮᱜᱼᱟᱭ, ᱱᱚᱰᱮ ᱠᱷᱟᱹᱛᱤᱨ ᱛᱮ ᱱᱚᱰᱮ ᱨᱮᱱ ᱢᱟᱱᱮ ᱯᱨᱚᱥᱟᱥᱚᱱ ᱱᱚᱰᱮ ᱟᱡ ᱛᱤᱱᱟᱹᱜ ᱢᱤᱱᱤᱴ ᱟᱨ ᱮᱠᱥᱴᱨᱟ ᱯᱚᱨᱤᱠᱠᱷᱟ ᱮᱢ ᱦᱚᱪᱚᱭᱮ ᱠᱟᱱᱟ ᱠᱚ, 45 ᱢᱤᱱᱤᱴ ᱟᱞᱟᱫᱟ ᱥᱚᱢᱚᱭ ᱯᱚᱨᱤᱠᱠᱷᱟ ᱮᱢ ᱦᱚᱪᱚᱭᱮ ᱠᱟᱱᱟ ᱠᱚ᱾ ᱵᱩᱡᱽ ᱫᱟᱲᱮᱭᱟᱜ ᱠᱟᱱᱟ ᱯᱮ ᱛᱤᱱ ᱢᱟᱨᱟᱝ ᱜᱚᱨᱵ ᱨᱮᱱᱟᱜ ᱠᱟᱛᱷᱟ ᱠᱟᱱᱟ᱾ ᱛᱚ ᱟᱡ ᱡᱮᱦᱮᱛᱩ ᱠᱟᱴᱟ, ᱚᱱᱟ ᱠᱷᱟᱹᱛᱤᱨ ᱛᱮ ᱚᱡᱤᱛ ᱦᱮᱢᱵᱨᱚᱢ, ᱢᱟᱱᱮ ᱟᱡ ᱵᱟᱵᱟᱭ ᱞᱟᱹᱭ ᱮᱫᱟᱭ, ᱠᱷᱮᱨᱣᱟᱞ ᱟᱡ ᱵᱟᱵᱟᱭ ᱞᱟᱹᱭ ᱮᱫᱟᱭ, ᱧᱮᱞ ᱯᱮ ᱱᱚᱰᱮ ᱚᱞ ᱟᱠᱟᱫᱟ ᱠᱚ, ᱱᱚᱰᱮ ᱚᱞ ᱦᱮᱱᱟᱜᱼᱟ, ᱱᱚᱰᱮ ᱧᱮᱞ ᱯᱮ, ᱚᱱᱮ ᱤᱢᱯᱚᱨᱴᱮᱱᱴ ᱵᱮᱥ ᱞᱟᱭᱤᱱ᱾ ᱟᱡ ᱵᱟᱵᱟ ᱱᱚᱰᱮ ᱡᱟᱦᱟᱸ ᱞᱟᱹᱭ ᱠᱟᱫᱟᱭ, ᱚᱱᱟ ᱞᱟᱭᱤᱱᱴᱟ ᱠᱷᱩᱵ ᱤᱢᱯᱚᱨᱴᱮᱱᱴ ᱜᱮᱭᱟ, ᱡᱟᱦᱟᱸ ᱞᱟᱭᱤᱱᱴᱟ ᱞᱟᱹᱭ ᱞᱮᱫᱼᱟ ᱚᱱᱮ ᱛᱟᱨᱟ ᱠᱷᱮᱨᱣᱟᱞ, ᱚᱱᱮ ᱩᱱᱟᱹᱜᱴᱟ᱾ ᱛᱚ ᱱᱚᱰᱮ ᱟᱡ ᱵᱟᱵᱟ ᱞᱟᱹᱭ ᱠᱟᱫᱟ, ᱧᱮᱞ ᱯᱮ, ᱠᱷᱮᱨᱣᱟᱞᱮᱨ ᱵᱟᱵᱟ ᱚᱡᱤᱛ ᱦᱮᱢᱵᱨᱚᱢ ᱵᱚᱞᱮᱪᱷᱮᱱ, ছোট থেকেই ওর অনেক চিকিৎসা করিয়েছি, কিন্তু ঠিক হয়নি। হাত তো অচল, ঠিক মতো কথাও বলতে পারে না, কিন্তু হারও মানেনি। পরীক্ষার জন্য দিনরাত পড়েছি, এবার দেখা যাক কেমন রেজাল্ট করে। ᱢᱟᱱᱮ ᱵᱩᱡᱽ ᱫᱟᱲᱮᱭᱟᱜ ᱠᱟᱱᱟ ᱯᱮ, ᱢᱟᱱᱮ ᱟᱡ ᱵᱟᱵᱟ ᱱᱚᱣᱟ ᱠᱟᱛᱷᱟ ᱞᱟᱹᱭ ᱦᱚᱪᱚ ᱟᱠᱟᱫᱟᱭ᱾ ᱛᱚ ᱟᱨ ᱱᱚᱰᱮ ᱢᱟᱥᱴᱟᱨ ᱠᱚᱦᱚᱸ ᱪᱮᱫ ᱞᱟᱹᱭ ᱦᱚᱪᱚ ᱠᱟᱫᱟ ᱠᱚ, ᱫᱟᱭᱤᱛᱛᱚ ᱛᱷᱟᱠᱟ ᱥᱤᱠᱠᱷᱚᱠ, ᱢᱟᱱᱮ ᱳᱨ ᱡᱚᱱᱱᱚ ᱟᱞᱟᱫᱟ ᱜᱷᱚᱨ ᱵᱮᱵᱚᱥᱛᱷᱟ ᱠᱚᱨᱟ ᱦᱚᱭᱮᱪᱷᱮ᱾ ᱚᱱᱟ ᱢᱟᱱᱮ ᱚᱸᱰᱮᱱᱟᱜ ᱵᱤᱡᱚᱭ ᱠᱩᱢᱟᱨ ᱢᱚᱱᱰᱚᱞᱮ ᱞᱟᱹᱭ ᱦᱚᱪᱚ ᱟᱠᱟᱫᱟᱭ, ᱟᱡ ᱚᱸᱰᱮ ᱵᱤᱡᱚᱭ ᱠᱩᱢᱟᱨ ᱢᱚᱱᱰᱚᱞ, ᱢᱟᱱᱮ ᱵᱤᱡᱚᱭ ᱠᱩᱢᱟᱨ ᱢᱚᱱᱰᱚᱞ ᱚᱸᱰᱮᱱᱤᱡ ᱥᱤᱠᱠᱷᱚᱠ ᱡᱟᱦᱟᱸᱭ, ᱩᱱᱤ ᱞᱟᱹᱭ ᱦᱚᱪᱚ ᱠᱟᱫᱟᱭ, "ওর জন্য আলাদা ঘরের ব্যবস্থা করা হয়েছে, মাটিতে বসে যাতে ও ভালো করে পরীক্ষা দিতে পারে সে ব্যবস্থা হয়েছে, হোস্টেল থেকে ব্যবস্থা করা হয়েছে, ওর জন্য 45 মিনিট অতিরিক্ত সময় দেওয়া হয়েছে।" ᱠᱷᱮᱨᱣᱟᱞ, ᱢᱟᱱᱮ ᱵᱩᱡᱽ ᱫᱟᱲᱮᱭᱟᱜ ᱠᱟᱱᱟ ᱯᱮ᱾ ᱛᱚ ᱩᱱᱤ ᱱᱤᱛᱚᱜ ᱚᱱᱠᱟᱱ ᱯᱚᱨᱤᱠᱠᱷᱟ ᱮᱢᱮᱜᱼᱟᱭ᱾ ᱛᱚ ᱟᱨ ᱛᱮᱦᱮᱧ ᱜᱮ ᱢᱩᱪᱟᱹᱫ ᱫᱤᱱ ᱠᱟᱱᱟ᱾ ᱛᱚ ᱟᱡ ᱡᱩᱫᱤ ᱚᱱᱠᱟ ᱯᱚᱡᱤᱥᱚᱱ ᱨᱮ ᱪᱟᱞᱟᱣ ᱠᱟᱛᱮ ᱚᱱᱠᱟ ᱵᱷᱟᱹᱜᱤ ᱵᱷᱟᱹᱜᱤ ᱨᱮᱡᱟᱞᱴ ᱫᱟᱲᱮᱭᱟᱜᱼᱟᱭ ᱡᱩᱫᱤ ᱦᱚᱸ, ᱛᱟᱦᱚᱞᱮ ᱵᱷᱟᱵᱽ, ᱟᱡ ᱡᱩᱫᱤ ᱤᱱᱠᱟᱹ ᱢᱟᱱᱮ ᱯᱚᱝᱜᱩ ᱚᱵᱚᱥᱛᱷᱟ ᱨᱮ ᱤᱭᱟᱹ ᱠᱟᱛᱮ ᱡᱩᱫᱤ ᱟᱡ ᱱᱚᱝᱠᱟ ᱨᱮᱡᱟᱞᱴ ᱫᱟᱲᱮᱭᱟᱜᱼᱟᱭ, ᱟᱨ ᱟᱯᱮ ᱵᱷᱟᱹᱜᱤ ᱵᱷᱟᱹᱜᱤ ᱦᱚᱲ ᱪᱤᱠᱟᱹᱭ ᱫᱟᱯᱮ? ᱚᱞᱚᱜ ᱯᱟᱲᱦᱟᱜ ᱵᱟᱹᱜᱤ ᱠᱟᱛᱮ ᱠᱟᱹᱢᱤ ᱨᱮ ᱦᱟᱸᱰᱮ ᱵᱟᱝ ᱱᱚᱰᱮ ᱪᱟᱞᱟᱜ ᱠᱟᱱᱟ ᱯᱮ, ᱯᱟᱲᱦᱟᱜ ᱠᱚᱫᱚ ᱵᱟᱹᱜᱤᱭᱟᱜ ᱠᱟᱱᱟ ᱯᱮ᱾ ᱛᱚ ᱵᱩᱡᱽ ᱯᱮ, ᱱᱚᱰᱮ ᱠᱷᱚᱱᱟᱜ ᱟᱵᱚ ᱪᱮᱫ ᱢᱳᱴᱤᱵᱷᱮᱥᱚᱱ ᱧᱟᱢᱟ ᱵᱚ, ᱪᱮᱫ ᱥᱤᱠᱷᱱᱟᱹᱛ ᱨᱮᱱᱟᱜ ᱧᱟᱢᱟ ᱵᱚ᱾ ᱛᱚ ᱢᱟᱱᱮ ᱦᱟᱨ ᱢᱟᱱᱟ ᱵᱟᱝ ᱜᱟᱱᱚᱜ ᱛᱟᱢᱟ᱾ ᱟᱢ ᱡᱩᱫᱤ ᱡᱟᱦᱟᱱ ᱠᱟᱹᱢᱤᱭᱮᱢ ᱠᱚᱨᱟᱣᱟ ᱥᱮ ᱴᱷᱤᱠ ᱠᱟᱫᱟᱢ, ᱛᱟᱦᱚᱞᱮ ᱱᱚᱣᱟ ᱠᱟᱹᱢᱤ ᱫᱚ ᱱᱤᱛᱚᱜ ᱠᱷᱚᱱ ᱜᱮ ᱥᱴᱟᱨᱴ ᱢᱮ᱾ ᱟᱢ ᱦᱚᱸᱢ ᱫᱟᱲᱮᱭᱟᱜᱼᱟ, ᱟᱢ ᱦᱚᱸᱢ ᱢᱟᱹᱱᱢᱤ ᱠᱟᱱᱟ, ᱟᱢ ᱦᱚᱸᱢ ᱫᱟᱲᱮᱭᱟᱜᱼᱟ᱾ ᱵᱟᱝ ᱜᱟᱱᱚᱜᱼᱟ ᱢᱮᱱᱛᱮ ᱪᱮᱫ ᱠᱟᱛᱷᱟ ᱵᱟᱝ ᱠᱟᱱᱟ, ᱜᱟᱱᱚᱜᱼᱟ, ᱡᱷᱚᱛᱚ ᱠᱟᱹᱢᱤ ᱜᱮ ᱜᱟᱱᱚᱜᱼᱟ᱾